ᱛᱚ ᱡᱚᱦᱟᱨ ᱜᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱟᱞᱮ ᱫᱚ ᱢᱮᱱᱟᱜ ᱞᱮᱭᱟ ᱡᱟᱦᱮᱨ ᱜᱟᱲ ᱨᱮ, ᱟᱨ ᱡᱟᱦᱮᱨ ᱜᱟᱲ ᱨᱮ ᱵᱚᱸᱜᱟ ᱵᱩᱨᱩ ᱪᱟᱞᱟᱜ ᱠᱟᱱᱟ᱾ ᱛᱚ ᱱᱚᱰᱮ ᱜᱮ ᱱᱟᱦᱟᱜ ᱠᱚᱭᱮᱠᱴᱟ ᱯᱩᱨᱩᱫᱷᱩᱞ ᱦᱮᱱᱟᱜ ᱠᱚᱣᱟ, ᱩᱱᱠᱩ ᱥᱚᱸᱜᱮ ᱵᱟᱨ ᱯᱮ ᱠᱟᱛᱷᱟ ᱫᱮᱞᱟ ᱵᱚᱱ ᱨᱚᱯᱚᱲᱚᱜᱼᱟ᱾ ᱛᱚ ᱱᱩᱭ ᱢᱤᱫᱴᱟᱝ ᱥᱟᱢᱱᱮ ᱨᱮᱯᱮ ᱧᱮᱞᱮ ᱠᱟᱱᱟ ᱡᱟᱦᱟᱸᱭ, ᱱᱩᱭ ᱦᱚᱸ ᱢᱤᱫᱴᱟᱝ ᱯᱩᱨᱩᱫᱷᱩᱞ ᱠᱟᱱ ᱜᱮᱭᱟᱭ᱾ ᱛᱚ ᱫᱮᱞᱟ ᱵᱚᱱ ᱱᱩᱭ ᱥᱚᱸᱜᱮ ᱵᱟᱨ ᱯᱮ ᱠᱟᱛᱷᱟ ᱵᱚᱱ ᱨᱚᱯᱚᱲᱚᱜᱼᱟ᱾ ᱱᱟᱦᱟᱜ ᱟᱫᱚ ᱱᱚᱣᱟ ᱫᱚ ᱠᱚᱲᱪᱮ ᱡᱟᱦᱮᱨ ᱜᱟᱲ᱾ ᱟᱫᱚ ᱠᱚᱲᱪᱮ ᱱᱟᱭᱠᱮ ᱵᱟᱵᱟ ᱵᱟᱦᱟ ᱵᱚᱸᱜᱟ ᱡᱟᱦᱟᱸᱭ ᱥᱟᱹᱛ ᱥᱟᱯᱲᱟᱣ ᱟᱠᱟᱫ ᱛᱟᱭ ᱟᱹᱛᱩ ᱢᱚᱬᱮ ᱵᱟᱵᱟ ᱠᱚᱣᱟᱜ ᱥᱟᱹᱦᱤ ᱡᱩᱦᱤ ᱱᱚᱣᱟ ᱛᱟᱞᱟᱨᱮ ᱢᱮᱱᱟᱜᱼᱟ᱾ ᱟᱫᱚ ᱱᱟᱦᱟᱜ ᱠᱷᱟᱱ ᱱᱤᱛ ᱫᱚ ᱡᱟᱦᱮᱨ ᱜᱟᱲ ᱨᱮᱜᱮ ᱵᱚᱸᱜᱟ ᱵᱩᱨᱩ ᱟᱠᱷᱲᱟ ᱨᱮᱜᱮ ᱱᱟᱭᱠᱮ ᱵᱟᱵᱟᱭ ᱫᱩᱲᱩᱵ ᱟᱠᱟᱱ ᱛᱮ, ᱟᱫᱚ ᱟᱞᱮ ᱫᱚ ᱱᱟᱦᱟᱜ ᱠᱷᱟᱱ ᱱᱚᱣᱟ ᱠᱚᱲᱪᱮ ᱟᱹᱛᱩ ᱫᱚ ᱛᱟᱞᱮ ᱯᱮ ᱴᱚᱞᱟ᱾ ᱟᱫᱚ ᱯᱮ ᱴᱚᱞᱟ ᱜᱮ ᱟᱨᱚ ᱱᱟᱦᱟᱜ ᱠᱷᱟᱱ ᱯᱷᱩᱲᱩᱜ ᱢᱟᱹᱡᱷᱤ ᱵᱟᱵᱟ ᱠᱚ, ᱜᱚᱰᱮᱛ ᱵᱟᱵᱟ ᱠᱚ ᱢᱮᱱᱟᱜ ᱠᱚ ᱛᱟᱞᱮ᱾ ᱟᱫᱚ ᱡᱚᱛᱚᱢ ᱜᱮ ᱡᱟᱦᱮᱨ ᱨᱮ ᱵᱚᱸᱜᱟ ᱵᱩᱨᱩ ᱵᱟᱠᱷᱨᱟ ᱛᱮ ᱵᱩᱥᱟᱹᱜ ᱥᱤᱢ ᱟᱨ ᱪᱩᱨᱩᱡ ᱪᱟᱣᱞᱮ ᱠᱚ ᱟᱱᱛᱮ ᱱᱟᱦᱟᱜ ᱠᱚ ᱱᱟᱭᱠᱮ ᱵᱟᱵᱟ ᱴᱷᱮᱱ ᱠᱚ ᱥᱩᱯᱨᱩᱫ ᱟᱠᱟᱫ ᱠᱚᱜᱮᱭᱟ᱾ ᱟᱫᱚ ᱩᱱᱠᱩ ᱜᱮ ᱱᱚᱰᱮ ᱠᱚ ᱵᱚᱸᱜᱟ ᱵᱩᱨᱩᱭᱮᱫ ᱠᱚᱣᱟ᱾ ᱟᱫᱚ ᱱᱤᱛ ᱫᱚ ᱱᱟᱦᱟᱜ ᱵᱚᱸᱜᱟ ᱵᱩᱨᱩ ᱦᱩᱭ ᱞᱮᱱ ᱛᱟᱭᱱᱚᱢ ᱱᱟᱦᱟᱜ ᱜᱟᱱ ᱟᱞᱮ ᱨᱮᱱ ᱜᱚᱰᱮᱛ ᱵᱟᱵᱟ ᱠᱚ ᱩᱱᱠᱩ ᱵᱚᱸᱜᱟ ᱥᱤᱢ ᱠᱚᱫᱚ ᱱᱟᱦᱟᱜ ᱠᱚ ᱥᱚᱲᱮ ᱠᱚᱛᱮ ᱟᱹᱛᱩ ᱜᱟᱲ ᱡᱟᱦᱟᱸ ᱛᱤᱱᱟᱹᱜ ᱜᱮ ᱦᱚᱲ ᱱᱚᱰᱮ ᱡᱟᱦᱮᱨ ᱜᱟᱲ ᱠᱚ ᱥᱮᱴᱮᱨᱚᱜ, ᱡᱚᱛᱚᱢ ᱜᱮ ᱱᱚᱰᱮ ᱥᱤᱢ ᱥᱚᱲᱮ ᱱᱟᱦᱟᱜ ᱞᱮ ᱡᱚᱢ ᱦᱟᱹᱴᱤᱧ ᱦᱚᱪᱚ ᱠᱚᱣᱟ᱾ ᱟᱨ ᱠᱟᱹᱴᱤᱡ ᱛᱟᱭᱚᱢ ᱠᱷᱟᱱ ᱜᱮ ᱱᱟᱦᱟᱜ ᱵᱚᱸᱜᱟ ᱵᱩᱨᱩ ᱥᱟᱹᱛ ᱞᱮᱱᱠᱷᱟᱱ ᱜᱮ ᱱᱚᱰᱮ ᱱᱟᱭᱠᱮ ᱵᱟᱵᱟ ᱡᱟᱦᱮᱨ ᱠᱷᱚᱱᱮ ᱩᱴᱷᱟᱹᱜ ᱱᱟᱦᱟᱜ ᱛᱮ ᱯᱮ ᱰᱤ ᱢᱟᱹᱡᱷᱤ ᱠᱚ, ᱜᱚᱰᱮᱛ ᱠᱚ, ᱱᱟᱹᱱᱤ ᱥᱟᱹᱱᱤ ᱠᱚ ᱥᱟᱯᱟᱵ ᱛᱤ ᱠᱚ ᱞᱟᱹᱭ ᱠᱟᱛᱮᱫ ᱟᱫᱚ ᱱᱟᱦᱟᱜ ᱠᱷᱟᱱ ᱱᱟᱭᱠᱮ ᱵᱟᱵᱟ ᱟᱹᱛᱩ ᱞᱮ ᱟᱥᱮᱱ ᱟᱹᱪᱩᱨᱮᱭᱟ᱾ ᱟᱫᱚ ᱟᱥᱮᱱ ᱟᱹᱪᱩᱨ ᱢᱮᱱᱫᱚ ᱡᱟᱸᱜᱟ ᱱᱟᱦᱟᱜ ᱚᱲᱟᱜ ᱚᱲᱟᱜ ᱠᱚ ᱟᱹᱨᱩᱵ ᱟᱹᱪᱩᱨᱮᱭᱟ ᱠᱩᱞᱦᱤ ᱨᱮ᱾ ᱟᱫᱚ ᱱᱚᱰᱮᱱᱟᱜ ᱠᱟᱛᱷᱟ, ᱫᱩᱠ ᱨᱮᱭᱟᱜ ᱠᱟᱛᱷᱟ ᱫᱚ ᱱᱟᱦᱟᱜ ᱱᱚᱣᱟ ᱢᱮᱱᱟᱜ ᱛᱟᱵᱚᱱᱟ, ᱡᱟᱦᱮᱨ ᱵᱚᱸᱜᱟ ᱫᱚ ᱱᱚᱝᱠᱟᱱᱟᱜ ᱵᱚᱸᱜᱟ ᱵᱩᱨᱩᱜ ᱠᱟᱱ ᱛᱟᱵᱚᱱᱟ, ᱡᱟᱦᱟᱸ ᱫᱚᱵᱚᱱ ᱞᱟᱹᱭᱟ ᱵᱟᱝᱢᱟ ᱥᱚᱦᱨᱟᱭ ᱠᱷᱚᱱ ᱦᱚᱸ ᱢᱟᱨᱟᱝᱟ᱾ ᱟᱫᱚ ᱚᱱᱟ ᱞᱮᱠᱟᱛᱮ ᱱᱮᱛᱟᱨᱟᱜ ᱡᱟᱦᱟᱸ ᱧᱮᱞᱚᱜᱚᱜ ᱠᱟᱱ ᱛᱟᱵᱚ ᱟᱵᱚ ᱠᱷᱮᱨᱣᱟᱞ ᱥᱟᱶᱛᱟ ᱨᱮ, ᱡᱟᱦᱟᱸ ᱫᱚ ᱱᱟᱜ ᱠᱷᱟᱱ ᱮᱱᱮᱡ ᱥᱮᱨᱮᱧ ᱛᱟᱞᱟᱛᱮ ᱵᱟᱦᱟ ᱵᱚᱸᱜᱟ ᱦᱩᱭᱩᱜ ᱨᱮᱭᱟᱜ ᱠᱟᱛᱷᱟ ᱠᱟᱱᱟ᱾ ᱢᱮᱱᱠᱷᱟᱱ ᱟᱵᱚᱣᱟᱜ ᱱᱤᱛ ᱡᱟᱦᱟᱸ ᱡᱮ ᱪᱟᱹᱞᱩ ᱟᱠᱟᱱᱟ ᱱᱟᱣᱟ ᱡᱮᱱᱟᱨᱮᱥᱚᱱ, ᱟᱫᱚ ᱱᱚᱣᱟ ᱱᱟᱣᱟ ᱡᱮᱱᱟᱨᱮᱥᱚᱱ ᱨᱮᱫᱚ ᱟᱵᱚ ᱥᱟᱱᱛᱟᱲ ᱠᱚᱣᱟᱜ ᱢᱟ ᱵᱟᱹᱱᱩᱜ ᱛᱟᱵᱚᱱ ᱮᱱᱮᱡ ᱥᱮᱨᱮᱧ ᱥᱮᱬᱟ ᱥᱠᱩᱞ ᱥᱮ ᱠᱚᱞᱮᱡᱽ ᱥᱮ ᱟᱨᱚ ᱮᱴᱟᱜ ᱡᱟᱦᱟᱱ ᱰᱤᱯᱞᱳᱢᱟ ᱵᱚᱱ ᱠᱚᱨᱟᱣ ᱫᱟᱲᱮᱭᱟᱜᱼᱟ, ᱱᱚᱝᱠᱟ ᱞᱮᱠᱟᱱᱟᱜ ᱫᱚ ᱵᱟᱹᱱᱩᱜ ᱟᱱ ᱛᱟᱵᱚᱱᱟ᱾ ᱛᱚᱵᱮ ᱱᱤᱛᱚᱜᱟᱜ ᱡᱟᱦᱟᱸ ᱫᱚᱵᱚᱱ ᱞᱟᱹᱭᱮᱫᱟ ᱟᱹᱛᱩ ᱫᱤᱥᱚᱢ ᱨᱮ ᱡᱟᱦᱟᱸ ᱫᱚ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱥᱮᱨᱮᱧ ᱟᱠᱷᱲᱟ ᱦᱚᱸ ᱱᱟᱦᱟᱜ ᱠᱷᱟᱱ ᱢᱟᱞᱚᱴ ᱟᱠᱟᱱ ᱞᱮᱠᱟᱜᱮ᱾ ᱟᱫᱚ ᱱᱤᱛ ᱟᱹᱦᱤ ᱵᱷᱟᱹᱵᱤ ᱠᱟᱛᱮ ᱧᱮᱞᱚᱜᱚᱜ ᱠᱟᱱᱟ ᱵᱟᱝᱢᱟ ᱟᱵᱚᱣᱟᱜ ᱡᱟᱦᱟᱸ ᱵᱚᱱ ᱞᱟᱹᱭᱮᱫᱼᱟ ᱠᱟᱞᱪᱟᱨᱟᱞ ᱠᱟᱛᱷᱟ ᱫᱚ ᱱᱟᱦᱟᱜ ᱠᱷᱟᱱ ᱵᱟᱹᱭ ᱵᱟᱹᱭᱛᱮ ᱢᱟᱞᱚᱴᱚᱜ ᱥᱮᱱ ᱥᱮᱱ ᱤᱫᱤᱜ ᱠᱟᱱ ᱛᱟᱵᱚᱱᱟ᱾ ᱟᱫᱚ ᱟᱫᱚᱢ ᱠᱚᱨᱮ ᱫᱚ ᱠᱚ ᱵᱷᱮᱡᱟ ᱵᱤᱦᱨᱤᱭᱮᱫ ᱛᱮ ᱱᱚᱝᱠᱟ ᱥᱟᱹᱛ ᱥᱟᱯᱲᱟᱣ ᱡᱟᱦᱟᱱᱟᱜ ᱯᱟᱛᱟ ᱵᱚᱸᱜᱟ ᱞᱮᱠᱟ ᱟᱫᱚ ᱱᱟᱦᱟᱜ ᱠᱚ ᱟᱠᱷᱲᱟᱭᱮᱫᱼᱟ᱾ ᱚᱱᱟ ᱫᱚ ᱥᱮᱭ ᱚᱱᱟ ᱠᱚ ᱵᱟᱞᱟᱭᱮᱫᱟ ᱵᱟᱝᱢᱟ ᱚᱱᱟ ᱰᱤᱡᱮ ᱥᱟᱣᱩᱱᱰ ᱛᱮ᱾ ᱟᱫᱚ ᱰᱤᱡᱮ ᱥᱟᱣᱩᱱᱰ ᱨᱮᱭᱟᱜ ᱮᱱᱮᱡ ᱥᱮᱨᱮᱧ ᱫᱚ ᱟᱵᱚᱣᱟᱜ ᱫᱚ ᱚᱠᱟ ᱞᱮᱠᱟᱱ ᱛᱟᱵᱚᱱᱟ ᱦᱟᱸᱜ, ᱫᱤᱥᱚᱢ ᱯᱟᱠᱟᱲ ᱡᱚᱛᱚᱢ ᱜᱮᱵᱚᱱ ᱧᱮᱞᱮᱫᱼᱟ᱾ ᱟᱫᱚ ᱟᱥᱚᱞ ᱛᱮᱫ ᱫᱚ ᱰᱤᱡᱮ ᱨᱮᱜᱮ ᱦᱚᱲᱟᱜ ᱢᱚᱱᱮ ᱫᱚ ᱚᱨᱚᱠᱚᱜ ᱠᱟᱱ ᱛᱟᱠᱚᱣᱟ᱾ ᱟᱫᱚ ᱱᱚᱣᱟ ᱰᱤᱡᱮ ᱨᱮᱫᱚ ᱱᱟᱦᱟᱜ ᱠᱷᱟᱱ ᱚᱠᱟ ᱪᱚᱝ ᱵᱟᱝᱢᱟ ᱨᱟᱹᱥᱠᱟᱹᱜ ᱦᱚᱲ ᱢᱟ ᱠᱩᱲᱤ ᱦᱚᱯᱚᱱ ᱠᱚ ᱮᱱᱮᱡᱼᱟ, ᱮᱵᱟᱨᱮ ᱥᱮᱨᱮᱧ ᱢᱟ ᱵᱟᱭ ᱵᱟᱲᱟᱭ᱾ ᱟᱫᱚ ᱚᱱᱟ ᱞᱮᱠᱟᱛᱮ ᱚᱠᱚᱭ ᱥᱤᱝᱜᱟᱨᱟᱜ ᱥᱮ ᱚᱠᱚᱭ ᱢᱟᱹᱫᱟᱹᱲᱤᱭᱟᱹ ᱨᱮᱭᱟᱜ ᱥᱟᱰᱮ ᱱᱟᱦᱟᱜ ᱨᱮᱠᱚᱨᱰᱤᱝ ᱨᱮ ᱟᱫᱚ ᱠᱚ ᱪᱟᱹᱞᱩ ᱠᱟᱜ ᱛᱮ ᱫᱟᱢᱯᱟᱲ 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 ᱠᱚ ᱨᱩᱲᱟᱜ ᱛᱮ ᱛᱟᱞ ᱛᱟᱞ ᱠᱚ ᱦᱤᱞᱟᱹᱣᱼᱟ᱾ ᱟᱫᱚ ᱨᱟᱹᱥᱠᱟᱹ ᱠᱚ ᱟᱹᱭᱠᱟᱹᱣᱟ ᱥᱮ ᱵᱟᱠᱚ ᱟᱹᱭᱠᱟᱹᱣᱟ, ᱛᱤᱱᱟᱹᱜ ᱜᱟᱱ ᱱᱟᱦᱟᱜ ᱤᱧ ᱫᱚ ᱚᱱᱟ ᱨᱮᱫᱚ ᱱᱟᱦᱟᱜ ᱴᱷᱤᱠ ᱵᱟᱹᱧ ᱵᱩᱡᱽ ᱛᱤᱭᱳᱜ ᱟᱠᱟᱫᱼᱟ᱾ ᱤᱠᱷᱟᱹᱱ ᱡᱟᱦᱟᱸ ᱫᱚ ᱟᱵᱚᱣᱟᱜ ᱠᱟᱞᱪᱟᱨᱟᱞ ᱛᱩᱢᱫᱟᱹᱜ, ᱴᱟᱢᱟᱠ, ᱛᱤᱨᱭᱳ, ᱵᱟᱱᱟᱢ, ᱟᱫᱚ ᱱᱚᱣᱟ ᱟᱵᱚᱣᱟᱜ ᱡᱟᱦᱟᱸ ᱠᱟᱞᱪᱟᱨᱟᱞ ᱠᱟᱱ ᱛᱟᱵᱚᱱᱟ, ᱚᱱᱟ ᱞᱮᱠᱟᱛᱮ ᱱᱟᱦᱟᱜ ᱫᱚᱥᱟᱨ ᱠᱟᱨᱛᱮ ᱱᱟᱣᱟ ᱜᱟᱨᱛᱮ ᱥᱟᱵ ᱨᱟᱠᱟᱵ ᱨᱮᱭᱟᱜ ᱟᱹᱦᱤᱵᱷᱟᱹᱵᱤ ᱦᱩᱭᱩᱜ ᱠᱟᱱᱟ᱾ ᱟᱫᱚ ᱱᱮᱥ ᱞᱮᱠᱟ ᱫᱚ ᱱᱟᱦᱟᱜ ᱠᱷᱟᱱ ᱱᱚᱝᱠᱟ ᱦᱚᱭᱟᱝ ᱦᱚᱭᱟᱝ ᱜᱮ ᱠᱟᱹᱴᱤᱡ ᱛᱟᱵᱚᱜᱚᱜ ᱠᱟᱱᱟ᱾ ᱱᱚᱰᱮᱢ ᱥᱟᱹᱛ ᱥᱟᱯᱲᱟᱣ ᱟᱠᱚ ᱠᱮᱭᱟ ᱰᱤᱡᱮ, ᱛᱟᱦᱚᱞᱮ ᱠᱷᱟᱱ ᱫᱚ ᱱᱚᱰᱮ ᱦᱚᱲ ᱫᱤᱥᱚᱢ ᱯᱟᱠᱟᱲ ᱦᱚᱲ ᱚᱱᱟ ᱯᱟᱛᱟ ᱴᱟᱺᱰᱤ ᱞᱮᱠᱟ ᱠᱚ ᱡᱟᱨᱣᱟ ᱠᱚᱜ ᱠᱮᱭᱟ ᱛᱷᱟᱹᱭ ᱛᱷᱟᱹᱭ᱾ ᱚᱠᱟ ᱵᱟᱠᱷᱨᱟᱛᱮ? ᱵᱟᱝᱢᱟ ᱠᱚᱲᱟ ᱠᱚ ᱛᱷᱟᱭᱚ ᱟᱨ ᱠᱤᱲᱪᱚᱝ ᱠᱚᱲᱪᱚᱝ ᱫᱚᱱ, ᱟᱨ ᱠᱩᱲᱤ ᱠᱚᱫᱚ ᱱᱟᱦᱟᱜ ᱠᱷᱟᱱ ᱚᱱᱟ ᱚᱠᱚᱭ ᱜᱟᱭᱚᱠ ᱥᱮ ᱜᱟᱭᱤᱠᱟ ᱨᱮᱭᱟᱜ ᱥᱮᱨᱮᱧ ᱨᱟᱹᱲ ᱛᱟᱞᱟᱛᱮ ᱱᱟᱦᱟᱜ ᱰᱟᱵᱟᱝ ᱰᱩᱵᱩᱝ ᱮᱱᱮᱡ ᱦᱤᱞᱟᱹᱜ, ᱱᱚᱜᱼᱚ ᱱᱚᱣᱟ ᱞᱮᱠᱟᱱᱟᱜ ᱱᱤᱛᱚᱜ ᱫᱚ ᱪᱟᱹᱞᱩ ᱢᱮᱱᱟᱜᱼᱟ, ᱪᱟᱹᱞᱩᱜ ᱠᱟᱱᱟ᱾ ᱟᱫᱚ ᱱᱚᱰᱮ ᱫᱚ ᱱᱟᱜ ᱠᱷᱟᱱ ᱚᱱᱠᱟᱱᱟᱜ ᱞᱮᱠᱟ ᱫᱚ ᱟᱞᱮ ᱫᱚᱞᱮ ᱢᱚᱱᱮ ᱟᱠᱟᱫᱟ, ᱵᱟᱝ ᱡᱩᱫᱤ ᱠᱚ ᱫᱟᱲᱮᱜᱼᱟ ᱨᱩ, ᱮᱱᱮᱡ, ᱥᱮᱨᱮᱧ, ᱛᱟᱦᱚᱞᱮ ᱮᱱᱛᱮ ᱨᱮᱦᱚᱸ ᱟᱫᱚ ᱱᱟᱜ ᱠᱷᱟᱱ ᱱᱚᱰᱮ ᱫᱚ ᱰᱤᱡᱮ ᱫᱚ ᱵᱟᱝ ᱪᱟᱹᱞᱩᱜᱼᱟ᱾ ᱟᱵᱚᱣᱟᱜ ᱡᱟᱦᱟᱸ ᱠᱟᱞᱪᱟᱨᱟᱞ ᱯᱨᱳᱜᱨᱟᱢ ᱫᱚ ᱠᱟᱞᱪᱟᱨᱟᱞ ᱞᱮᱠᱟ ᱵᱷᱟᱵᱽᱛᱮ ᱦᱩᱭᱩᱜᱼᱟ᱾ ᱚᱱᱠᱟ ᱞᱮᱠᱟ ᱱᱟᱦᱟᱜ ᱱᱤᱛ ᱚᱱᱠᱟ ᱞᱮᱠᱟ ᱢᱤᱫ ᱵᱟᱨ ᱨᱩᱥᱤᱠᱟ ᱦᱚᱲ ᱠᱚᱠᱚ ᱥᱮᱴᱮᱨᱚᱜ ᱠᱟᱱᱟ᱾ ᱟᱫᱚ ᱱᱟᱦᱟᱜ ᱠᱷᱟᱱ ᱱᱟᱥᱮ ᱠᱚ ᱨᱟᱹᱥᱠᱟᱹ ᱦᱚᱪᱚ ᱵᱚᱱ ᱠᱷᱟᱱ ᱱᱟᱦᱟᱜ ᱵᱚᱱ ᱨᱟᱹᱥᱠᱟᱹᱜ ᱜᱮᱭᱟ᱾ ᱟᱫᱚ ᱚᱱᱟ ᱞᱮᱠᱟᱛᱮ ᱱᱟᱦᱟᱜ ᱱᱤᱛ ᱦᱟᱹᱞᱤ ᱫᱚ ᱱᱤᱭᱟᱹ ᱥᱩᱢᱩᱝ ᱜᱮᱭᱟ ᱱᱟᱦᱟᱜ᱾ ᱢᱟ ᱮᱱᱠᱷᱟᱱ ᱡᱚᱦᱟᱨ᱾ ᱛᱚ ᱴᱷᱤᱠ ᱜᱮᱭᱟ, ᱟᱸᱡᱚᱢ ᱠᱮᱫ ᱛᱟᱵᱚᱱᱟᱯᱮ᱾ ᱛᱚ ᱫᱤᱱ ᱫᱤᱱ ᱛᱮ ᱱᱤᱝᱠᱟᱹ ᱜᱮ ᱟᱵᱚᱣᱟᱜ ᱟᱹᱨᱤᱪᱟᱹᱞᱤ ᱠᱚ ᱢᱟᱞᱚᱴ ᱤᱫᱤᱜ ᱠᱟᱱᱟ᱾ ᱛᱚ ᱚᱱᱟ ᱠᱚ ᱞᱟᱹᱜᱤᱫ ᱛᱮ ᱡᱚᱛᱚ ᱥᱟᱱᱛᱟᱲ ᱜᱮ ᱜᱚᱲᱚ ᱞᱟᱹᱠᱛᱤ ᱠᱟᱱᱟ᱾ ᱛᱚ ᱴᱷᱤᱠ ᱜᱮᱭᱟ, ᱟᱨ ᱵᱟᱝ ᱵᱮᱥᱤ ᱢᱮᱱ ᱠᱟᱛᱮ ᱫᱮᱞᱟ ᱵᱚᱱ ᱦᱟᱸᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱴᱷᱤᱠ ᱜᱮᱭᱟ, ᱡᱚᱛᱚ ᱠᱚᱜᱮ ᱡᱚᱦᱟᱨ᱾